ᱠᱚᱯᱮ, ᱧᱮᱞ ᱠᱚᱯᱮ ᱥᱚᱢᱟᱡᱽ ᱵᱚᱰᱮ ᱦᱚᱲ᱾ ᱫᱮᱞᱟ ᱛᱮᱦᱮᱧ ᱫᱚ ᱥᱚᱢᱟᱡᱽ ᱪᱮᱫ ᱞᱮᱠᱟᱛᱮ ᱟᱵᱚᱣᱟᱜ ᱥᱚᱢᱟᱡᱽ ᱠᱚ ᱵᱚᱰᱮᱫᱟ, ᱟᱵᱚᱨᱮᱱ ᱥᱟᱱᱛᱟᱲ ᱥᱚᱢᱟᱡᱽ ᱦᱚᱲ ᱜᱮ᱾ ᱧᱮᱞ ᱠᱚᱯᱮ᱾ ᱧᱮᱞ ᱠᱚᱯᱮ, ᱧᱮᱞ ᱠᱚᱯᱮ ᱥᱚᱢᱟᱡᱽ ᱵᱚᱰᱮ ᱦᱚᱲ, ᱵᱟᱦᱮᱨᱮᱱ ᱠᱚ ᱵᱟᱹᱲᱤᱡ ᱦᱚᱨ ᱛᱮ, ᱞᱟᱦᱟᱭᱮᱱ ᱠᱚ ᱞᱚᱦᱚᱢ ᱰᱟᱦᱟᱨ ᱛᱮ᱾ ᱡᱚᱦᱟᱨ ᱜᱮ ᱫᱳᱥᱛᱳ, ᱱᱩᱠᱩ ᱵᱚᱱ ᱧᱮᱞ ᱫᱟᱲᱮ ᱠᱚ ᱠᱟᱱᱟ, ᱠᱟᱴᱤᱦᱟᱨ ᱡᱮᱞᱟ ᱠᱷᱚᱱ ᱠᱚ ᱦᱮᱡ ᱠᱟᱱᱟ, ᱦᱟᱥᱟᱱᱜᱚᱸᱡᱽ ᱥᱮ ᱪᱮᱫ ᱮᱢ ᱞᱟᱹᱭ ᱠᱮᱫᱟ? ᱦᱟᱥᱟᱱᱜᱚᱸᱡᱽ ᱯᱨᱚᱠᱷᱚᱸᱰ, ᱯᱤᱯᱨᱟᱹ ᱟᱛᱳ ᱨᱮᱱ ᱠᱟᱱᱟ ᱠᱚ᱾ ᱟᱫᱚ ᱱᱩᱠᱩ ᱫᱚ ᱵᱚᱪᱷᱚᱨ ᱵᱚᱪᱷᱚᱨ ᱦᱟᱨ ᱥᱟᱞ ᱠᱚ ᱦᱩᱭ ᱦᱚᱪᱚᱭᱮᱫᱟ ᱱᱚᱝᱠᱟ ᱯᱨᱳᱜᱨᱟᱢ ᱜᱮ᱾ ᱟᱫᱚ ᱱᱮᱥ ᱥᱟᱞ ᱫᱚ ᱟᱞᱮ ᱱᱤᱭᱩ ᱢᱟᱨᱟᱱᱰᱤ ᱚᱯᱮᱨᱟ ᱞᱮ ᱪᱟᱞᱟᱜ ᱠᱟᱱᱟ 21 ᱛᱟᱹᱨᱤᱠᱷ᱾ ᱦᱤᱱᱫᱤ ᱛᱮᱫᱚ 21 ᱠᱚ ᱢᱮᱛᱟᱜ ᱠᱟᱱᱟ, ᱦᱮᱸ ᱥᱮ ᱪᱮᱫ ᱞᱮᱠᱟ ᱠᱚ ᱢᱮᱛᱟᱜ ᱠᱟᱱᱟ? 21, ᱟᱨ ᱟᱞᱮ ᱫᱚ 21 ᱞᱮ ᱢᱮᱛᱟᱜ ᱠᱟᱱᱟ᱾ ᱡᱟᱭᱦᱳᱠ, ᱚᱠᱴᱳᱵᱚᱨ ᱠᱟᱞᱤ ᱯᱩᱡᱟᱹ ᱫᱚᱥᱟᱨ ᱦᱤᱞᱳᱜ, ᱠᱟᱞᱤ ᱯᱩᱡᱟᱹ ᱯᱟᱲᱟᱜ ᱠᱟᱱᱟ 20 ᱛᱟᱹᱨᱤᱠᱷ, ᱟᱨ 21 ᱛᱟᱹᱨᱤᱠᱷ ᱟᱞᱮ ᱞᱮ ᱪᱟᱞᱟᱜ ᱠᱟᱱᱟ᱾ ᱟᱹᱰᱤ ᱢᱚᱡᱽ ᱚᱸᱰᱮ᱾ ᱟᱫᱚ ᱠᱟᱴᱤᱦᱟᱨ ᱨᱮ ᱛᱤᱱᱟᱹᱜ ᱢᱮᱱᱟᱜ ᱯᱮᱭᱟ, ᱡᱮ ᱞᱟᱴᱟᱜ ᱯᱟᱴᱟᱜ ᱫᱟᱫᱟ ᱨᱮᱱ ᱯᱷᱨᱮᱱᱰᱥ ᱟᱨ ᱨᱟᱡᱤᱵ ᱵᱟᱥᱠᱮ ᱫᱟᱫᱟ ᱨᱮᱱ, ᱚᱱᱟ ᱥᱟᱶᱛᱮ ᱟᱥᱟ ᱦᱮᱢᱵᱨᱚᱢ, ᱯᱨᱚᱥᱚᱱᱡᱤᱛ ᱦᱮᱢᱵᱨᱚᱢ, ᱢᱮᱨᱤ ᱠᱤᱥᱠᱩ, ᱥᱟᱶᱛᱮ ᱛᱟᱦᱮᱱ ᱠᱟᱱᱟᱭ ᱨᱟᱵᱤᱛᱟ ᱢᱟᱨᱟᱱᱰᱤ, ᱟᱨᱦᱚᱸᱭ ᱛᱟᱦᱮᱱ ᱠᱟᱱᱟᱭ ᱚᱠᱚᱭ ᱫᱚ ᱥᱩᱢᱤᱛᱨᱟ ᱟᱨ ᱚᱠᱚᱭ ᱫᱚ ᱜᱟᱱᱮᱥ ᱫᱟᱫᱟ ᱵᱷᱤᱞᱮᱱ᱾ ᱱᱩᱠᱩ ᱦᱟᱸᱜ ᱵᱚᱱ ᱧᱮᱞ ᱧᱟᱢ ᱠᱚᱣᱟ᱾ ᱟᱫᱚ ᱚᱱᱟ ᱛᱮᱜᱮ ᱛᱮᱦᱮᱧᱟᱜ ᱥᱟᱴᱟ ᱛᱚᱞ ᱫᱚ ᱦᱩᱭᱩᱜ ᱠᱟᱱ ᱛᱟᱞᱮᱭᱟ᱾ ᱱᱚᱣᱟ ᱥᱟᱴᱟ ᱛᱚᱞᱚᱜ ᱠᱟᱱᱟ, ᱱᱚᱜᱼᱚᱭ ᱚᱞ ᱦᱩᱭᱩᱜ ᱠᱟᱱᱟ, ᱧᱮᱞ ᱫᱟᱲᱮᱭᱟᱜ ᱠᱟᱱᱟ ᱵᱚᱱ ᱱᱤᱭᱩ ᱢᱟᱨᱟᱱᱰᱤ ᱚᱯᱮᱨᱟ ᱨᱮᱭᱟᱜ ᱱᱚᱣᱟ ᱪᱤᱱᱦᱟᱹ ᱠᱟᱜᱚᱡᱽ᱾ ᱢᱚᱡᱽ ᱛᱮ ᱦᱟᱸᱜ ᱧᱮᱞ ᱯᱮ, ᱯᱟᱹᱨᱪᱤ ᱱᱚᱣᱟ ᱫᱚ ᱵᱮᱱᱟᱜ ᱠᱟᱱᱟ᱾ ᱱᱚᱜᱼᱚᱭ ᱫᱟᱫᱟᱭ ᱚᱞᱮᱫ ᱠᱟᱱ, ᱧᱮᱞ ᱫᱟᱲᱮᱭᱟᱜ ᱠᱟᱱᱟ ᱵᱚᱱ᱾ ᱥᱟᱱᱟᱢ ᱦᱚᱲ ᱜᱮ ᱧᱮᱧᱮᱞ ᱞᱟᱹᱜᱤᱫ ᱛᱟᱺᱜᱤ ᱨᱮ ᱛᱟᱦᱮᱱ ᱛᱟᱵᱚᱱ ᱯᱮ᱾ ᱟᱨ ᱩᱱ ᱦᱤᱞᱳᱜ ᱫᱚ ᱡᱚᱛᱚ ᱦᱚᱲ ᱜᱮ ᱦᱮᱡ ᱠᱟᱛᱮ ᱥᱟᱹᱠᱷᱤ ᱥᱚᱵᱷᱟᱭᱟᱵᱚᱱ᱾ ᱚᱱᱟ ᱚᱠᱟ ᱫᱚ ᱠᱟᱹᱞᱤ ᱢᱟᱛᱟ ᱢᱚᱱᱫᱤᱨ ᱢᱮᱱᱟᱜᱼᱟ ᱥᱮ, ᱚᱸᱰᱮ ᱜᱮ ᱦᱟᱸᱜ ᱵᱟᱜᱟᱞ ᱨᱮᱜᱮ ᱦᱩᱭᱩᱜᱼᱟ ᱱᱚᱣᱟ ᱢᱮᱞᱟ ᱫᱚ᱾ ᱟᱫᱚ ᱚᱸᱰᱮ ᱫᱚ ᱡᱚᱛᱚ ᱦᱚᱲ ᱵᱚᱱ ᱡᱟᱣᱨᱟᱜᱼᱟ, ᱟᱹᱰᱤ ᱢᱚᱡᱽ ᱨᱟᱹᱥᱠᱟᱹ ᱦᱩᱭᱩᱜᱼᱟ᱾ ᱪᱮᱫᱟᱜ ᱡᱮ ᱞᱟᱹᱴᱩ ᱞᱟᱹᱴᱩ ᱥᱤᱝᱜᱟᱨ ᱠᱚᱠᱚ ᱪᱟᱞᱟᱜ ᱠᱟᱱᱟ᱾ ᱟᱨ ᱱᱩᱠᱩ ᱫᱟᱫᱟᱣᱟᱜ ᱠᱟᱛᱷᱟ ᱫᱚ ᱱᱚᱣᱟ ᱠᱟᱱᱟ ᱵᱚᱞᱮ, ᱱᱩᱠᱩ ᱥᱮᱫ ᱠᱷᱚᱡ ᱫᱚ ᱵᱚᱞᱮ ᱢᱮᱱ ᱦᱩᱭ ᱠᱟᱱᱟ ᱡᱮ ᱦᱤᱱᱫᱤ, ᱵᱟᱝᱞᱟ, ᱵᱷᱳᱡᱽᱯᱩᱨᱤ ᱡᱟᱫᱟᱛᱟᱨ ᱡᱟᱛᱮ ᱦᱩᱭᱩᱜ ᱵᱚᱞᱮ ᱨᱟᱹᱥᱠᱟᱹ, ᱚᱱᱛᱮ ᱫᱤᱠᱩ ᱮᱨᱤᱭᱟ ᱠᱟᱱᱟ᱾ ᱟᱫᱚ ᱫᱤᱠᱩ ᱠᱚᱦᱚᱸ ᱡᱩᱫᱤ ᱟᱞᱮᱭᱟᱜ ᱦᱚᱲ ᱨᱚᱲ ᱯᱮ ᱵᱩᱡᱷᱟᱹᱣ ᱠᱟᱜ ᱠᱷᱟᱡ ᱫᱚᱧ ᱢᱮᱛᱟ ᱯᱮ ᱠᱟᱱᱟ, ᱤᱧᱟᱹᱜ ᱯᱷᱮᱥᱵᱩᱠ ᱨᱮ ᱡᱚᱲᱟᱣ ᱢᱮᱱᱟᱜ ᱯᱮ ᱠᱷᱟᱡ, ᱩᱱ ᱦᱤᱞᱳᱜ ᱦᱤᱡᱩᱜ ᱯᱮ, 10ᱴᱤ ᱵᱷᱳᱡᱽᱯᱩᱨᱤ ᱰᱟᱱᱥᱟᱨ ᱠᱚ ᱛᱟᱦᱮᱱᱟ᱾ ᱩᱱᱠᱩ ᱠᱚ ᱥᱚᱡᱟ ᱠᱚ 3 ᱜᱷᱚᱱᱴᱟ ᱠᱚ ᱦᱟᱸᱜ ᱠᱚ ᱜᱟᱰᱜᱟᱰᱟᱣᱟ ᱦᱟᱱᱛᱮ ᱱᱟᱛᱮ᱾ ᱥᱚᱡᱟ ᱥᱴᱮᱡᱽ ᱨᱮᱜᱮ ᱵᱚᱱ ᱧᱮᱞ ᱠᱚᱣᱟ, ᱩᱱᱠᱩ ᱫᱚ ᱜᱩᱰᱜᱩᱰᱟᱹᱣ ᱟᱠᱚ᱾ ᱩᱱᱠᱩ ᱧᱮᱧᱮᱞ ᱞᱟᱹᱜᱤᱫ ᱛᱟᱺᱜᱤ ᱛᱟᱲᱟᱜ ᱨᱮᱵᱚ ᱛᱟᱦᱮᱱᱟ ᱡᱚᱛᱚ ᱦᱚᱲ ᱜᱮ᱾ ᱚᱱᱟ ᱥᱟᱶᱛᱮ ᱦᱤᱱᱫᱤ ᱵᱟᱝᱞᱟ ᱥᱮᱨᱮᱧ ᱵᱟᱞᱟ ᱦᱚᱸᱭ ᱛᱟᱦᱮᱱᱟ, ᱥᱟᱱᱛᱟᱞᱤ ᱰᱟᱱᱥ ᱢᱟ ᱛᱟᱦᱮᱱ ᱜᱮ᱾ ᱜᱨᱩᱯ ᱰᱟᱱᱥ ᱫᱚ 12 ᱫᱩᱜᱩᱱᱟ 24ᱴᱤ ᱠᱩᱲᱤ ᱠᱚᱲᱟ ᱢᱤᱫ ᱥᱟᱶ ᱛᱮᱠᱚ ᱮᱱᱮᱡᱚᱜ ᱛᱟᱵᱚᱱᱟ᱾ ᱩᱱᱠᱩ ᱵᱚᱱ ᱧᱮᱞ ᱧᱟᱢ ᱠᱚᱣᱟ᱾ ᱟᱨ ᱩᱱᱠᱩ ᱧᱮᱧᱮᱞ ᱞᱟᱹᱜᱤᱫ ᱟᱯᱮ ᱥᱟᱱᱟᱢ ᱦᱚᱲ ᱛᱟᱺᱜᱤ ᱨᱮ ᱛᱟᱦᱮᱱ ᱛᱟᱵᱚᱱ ᱯᱮ᱾ ᱪᱚᱞᱚ ᱵᱚᱱ ᱚᱠᱟ ᱫᱚᱠᱚ ᱢᱮᱛᱟᱜ ᱠᱟᱱ 21 ᱛᱟᱹᱨᱤᱠᱷ, ᱟᱞᱚᱯᱮ ᱦᱤᱲᱤᱧᱟ, ᱚᱠᱴᱳᱵᱚᱨ 21, 10/2025, ᱮᱠᱫᱚᱢ ᱠᱟᱹᱞᱤ ᱯᱩᱡᱟᱹ ᱫᱚᱥᱟᱨ ᱦᱤᱞᱳᱜ, ᱩᱱ ᱦᱤᱞᱳᱜ ᱵᱚᱱ ᱡᱟᱣᱨᱟᱜ ᱠᱟᱱᱟ ᱟᱨ ᱵᱚᱱ ᱠᱟᱡᱟᱠ ᱵᱚᱱ ᱨᱟᱹᱥᱠᱟᱹᱜᱼᱟ᱾ ᱟᱨ ᱚᱱᱟ ᱨᱟᱹᱥᱠᱟᱹ ᱛᱟᱺᱜᱤ ᱞᱟᱹᱜᱤᱫ ᱛᱮ ᱡᱚᱛᱚ ᱦᱚᱲ ᱛᱟᱺᱜᱤ ᱨᱮ ᱛᱟᱦᱮᱱ ᱛᱟᱵᱚᱱ ᱯᱮ᱾ ᱟᱨ ᱚᱱᱟ ᱞᱟᱹᱜᱤᱫ ᱛᱮ ᱟᱯᱮ ᱡᱚᱛᱚ ᱦᱚᱲ ᱴᱷᱮᱱ ᱤᱧ ᱦᱚᱧ ᱠᱷᱚᱡᱚᱜ ᱠᱟᱱᱟ ᱡᱮ ᱱᱚᱣᱟ ᱯᱷᱮᱥᱵᱩᱠ ᱨᱮ ᱱᱚᱣᱟ ᱠᱟᱡᱟᱠ ᱯᱮ ᱥᱮᱭᱟᱨ ᱛᱟᱵᱚᱱᱟ᱾ ᱠᱟᱴᱤᱦᱟᱨ ᱨᱮ ᱛᱤᱱᱟᱹᱜ ᱠᱚᱲᱟ ᱯᱮ ᱧᱮᱞᱮᱫ ᱛᱤᱧᱟ, ᱟᱯᱮ ᱯᱮ ᱥᱮᱭᱟᱨᱟ ᱡᱟᱛᱮ ᱚᱸᱰᱮ ᱠᱚ ᱡᱟᱣᱨᱟᱜᱼᱟ, ᱡᱚᱛᱚ ᱠᱚᱲᱟ ᱠᱚ ᱦᱤᱡᱩᱜ, ᱠᱩᱲᱤ ᱠᱚᱲᱟ, ᱩᱱᱠᱩ ᱥᱟᱱᱟᱢ ᱦᱚᱲ ᱠᱚ ᱦᱮᱡ ᱞᱮᱱ ᱠᱷᱟᱡ ᱜᱮ ᱟᱞᱮ ᱦᱚᱸ ᱟᱹᱰᱤ ᱨᱟᱹᱥᱠᱟᱹ ᱞᱮ ᱵᱩᱡᱷᱟᱹᱣᱟ᱾ ᱪᱚᱞᱚ, ᱱᱚᱜᱼᱚᱭ ᱦᱟᱱᱮ ᱥᱟᱯᱲᱟᱣ ᱪᱟᱞᱟᱜ ᱠᱟᱱ ᱛᱟᱞᱮᱭᱟ, ᱱᱚᱛᱮ ᱥᱴᱮᱡᱽ ᱵᱮᱱᱟᱣ ᱠᱟᱱᱟ, ᱚᱱᱮ ᱯᱮ ᱧᱮᱞ ᱫᱟᱲᱮᱭᱟᱜ ᱠᱟᱱᱟ, ᱚᱱᱟ ᱥᱴᱮᱡᱽ ᱨᱮᱦᱚᱸ ᱠᱚ ᱮᱱᱮᱡᱚᱜ ᱠᱟᱱ ᱛᱟᱵᱚᱱᱟ᱾ ᱟᱨ ᱢᱤᱫ ᱜᱷᱟᱹᱲᱤ ᱯᱚᱨ ᱥᱤᱛᱩᱝ ᱠᱟᱫᱟᱭ, ᱚᱱᱟᱛᱮ ᱱᱤᱛᱚᱜ ᱫᱚᱠᱚ ᱵᱚᱱᱫᱚ ᱦᱟᱛᱟᱲ ᱠᱟᱫᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱥᱴᱮᱡᱽ ᱥᱟᱯᱲᱟᱣ ᱦᱚᱸ ᱡᱚᱛᱚ ᱨᱮᱰᱤ ᱠᱟᱱᱟ᱾ ᱟᱨ ᱢᱤᱫ ᱜᱷᱟᱹᱲᱤ ᱯᱚᱨ ᱦᱟᱸᱜ ᱟᱨᱦᱚᱸ ᱠᱚ ᱮᱱᱮᱡᱚᱜᱼᱟ᱾ ᱱᱩᱠᱩ ᱫᱟᱫᱟ ᱛᱟᱠᱚ ᱦᱚᱸ ᱢᱤᱫᱴᱮᱡ ᱵᱟᱨᱭᱟ ᱮᱱᱮᱡ ᱞᱮ ᱧᱮᱞ ᱦᱚᱪᱚ ᱠᱚᱣᱟ, ᱡᱮᱦᱮᱛᱩ ᱠᱚ ᱦᱮᱡ ᱠᱟᱱᱟ᱾ ᱟᱫᱚ ᱱᱩᱠᱩ ᱫᱚ ᱞᱟᱦᱟ ᱫᱚ ᱵᱚᱞᱮ ᱡᱤᱞ ᱧᱮᱞ ᱠᱚ ᱪᱟᱞᱟᱜᱼᱟ᱾ ᱱᱚᱰᱮ ᱢᱤᱫᱴᱮᱡ ᱟᱹᱫᱤᱱᱟ ᱰᱤᱭᱟᱨ ᱯᱟᱨᱠ ᱢᱮᱱᱟᱜᱼᱟ᱾ ᱟᱫᱚ ᱱᱚᱣᱟ ᱯᱟᱨᱠ ᱨᱮ ᱦᱟᱸᱜ ᱱᱤᱛᱚᱜ ᱠᱚ ᱵᱚᱞᱚᱜᱼᱟ᱾ ᱱᱩᱠᱩ ᱦᱟᱸᱜ ᱠᱚᱲᱟ ᱠᱚᱧ ᱢᱮᱛᱟ ᱠᱚ ᱠᱟᱱᱟ, ᱚᱞ ᱥᱟᱹᱛ ᱞᱮᱠᱷᱟᱡ ᱜᱮ ᱤᱫᱤ ᱠᱚᱣᱟ ᱠᱚ᱾ ᱟᱨ ᱱᱚᱣᱟ ᱧᱮᱧᱮᱞ ᱞᱟᱹᱜᱤᱫ ᱟᱯᱮ ᱡᱚᱛᱚ ᱦᱚᱲ ᱛᱟᱺᱜᱤ ᱛᱟᱲᱟᱜ ᱨᱮ ᱛᱟᱦᱮᱱ ᱛᱟᱵᱚᱱ᱾ ᱢᱟ ᱛᱚᱵᱮ ᱥᱟᱱᱟᱢ ᱠᱚᱜᱮ ᱡᱚᱦᱟᱨ᱾